ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱡᱷᱚᱛᱚ ᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱚᱞ ᱥᱟᱱᱛᱟᱞᱤ ᱴᱤᱯᱥ ᱨᱮ᱾ ᱴᱮᱠᱱᱤᱠᱮᱞ ᱯᱟᱦᱴᱟ ᱥᱮᱱ ᱠᱷᱚᱱ ᱤᱧ ᱜᱮ ᱥᱩᱱᱤᱞ ᱢᱩᱨᱢᱩ᱾ ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱮᱦᱮᱧ ᱱᱤᱭᱟᱹ ᱵᱷᱤᱰᱤᱭᱳ ᱨᱮ ᱤᱧ ᱥᱮᱬᱟ ᱟᱯᱮᱭᱟᱹᱧ ᱤᱭᱩᱴᱩᱵᱽ ᱯᱞᱮᱞᱤᱥᱴ ᱪᱮᱫ ᱞᱮᱠᱟ ᱠᱟᱛᱮ ᱛᱮᱭᱟᱨᱟᱯᱮ᱾ ᱠᱤᱪᱷᱩ ᱦᱚᱲ ᱢᱮᱱᱟᱜ ᱯᱮᱭᱟ ᱛᱮᱭᱟᱨ ᱵᱟᱲᱟᱭᱟᱯᱮ ᱟᱨ ᱠᱤᱪᱷᱩ ᱦᱚᱲ ᱢᱮᱱᱟᱜ ᱯᱮᱭᱟ ᱵᱟᱝ ᱯᱮ ᱵᱟᱲᱟᱭᱟ᱾ ᱤᱧ ᱱᱤᱭᱟᱹ ᱵᱷᱤᱰᱤᱭᱳ ᱨᱤᱧ ᱫᱮᱠᱷᱟᱣ ᱟᱯᱮᱭᱟ ᱪᱮᱫ ᱞᱮᱠᱟ ᱠᱟᱛᱮ ᱤᱭᱩᱴᱩᱵᱽ ᱯᱞᱮᱞᱤᱥᱴ ᱛᱮᱭᱟᱨ ᱦᱩᱭᱩᱜᱼᱟ᱾ ᱟᱫᱚ ᱡᱟᱹᱥᱛᱤ ᱠᱟᱛᱷᱟ ᱵᱟᱝ ᱞᱟᱹᱭ ᱠᱟᱛᱮ ᱛᱮᱦᱮᱧᱟᱜ ᱵᱷᱤᱰᱤᱭᱳ ᱥᱴᱟᱨᱴ ᱟᱵᱚ᱾ ᱵᱷᱤᱰᱤᱭᱳ ᱥᱴᱟᱨᱴ ᱢᱟᱲᱟᱝ ᱡᱟᱦᱟᱱ ᱠᱟᱛᱷᱟ ᱵᱟᱝ ᱞᱟᱹᱭ ᱞᱮᱠᱷᱟᱱ ᱵᱟᱝᱟ, ᱱᱤᱭᱟᱹ ᱪᱮᱱᱮᱞ ᱨᱮ ᱱᱟᱣᱟ ᱜᱮ ᱵᱷᱤᱡᱤᱴ ᱠᱟᱜ ᱠᱷᱟᱱ ᱯᱮ ᱞᱟᱛᱟᱨ ᱨᱮ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ᱾ ᱟᱨ ᱡᱟᱦᱟᱸᱭ ᱥᱟᱵᱥᱠᱨᱟᱭᱤᱵ ᱠᱟᱫᱟ ᱯᱮ ᱱᱩᱠᱩ ᱫᱚ ᱤᱧᱟᱹᱜ ᱢᱚᱱᱮ ᱨᱮᱱᱟᱜ ᱛᱚᱨᱚᱯ ᱠᱷᱚᱱ ᱟᱹᱰᱤ ᱟᱹᱰᱤ ᱥᱟᱨᱦᱟᱣ ᱫᱩᱞᱟᱹᱲ ᱛᱟᱦᱮᱱ ᱠᱟᱱᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱥᱴᱟᱨᱴ ᱞᱮᱜᱮ ᱵᱚ᱾ Welcome ᱵᱮᱠ ᱜᱟᱛᱮ ᱠᱚ, ᱱᱤᱛᱚᱜ ᱫᱚ ᱟᱯᱮ ᱢᱳᱵᱟᱭᱤᱞ ᱢᱟᱫᱽᱫᱷᱚᱢ ᱛᱤᱧ ᱫᱮᱠᱷᱟᱣ ᱟᱯᱮᱭᱟ ᱪᱮᱫ ᱞᱮᱠᱟ ᱠᱟᱛᱮ ᱤᱭᱩᱴᱩᱵᱽ ᱯᱞᱮᱞᱤᱥᱴ ᱛᱮᱭᱟᱨ ᱦᱩᱭᱩᱜᱼᱟ᱾ ᱱᱤᱛᱚᱜ ᱫᱚ ᱢᱳᱵᱟᱭᱤᱞ ᱥᱠᱨᱤᱱ ᱨᱮ ᱧᱮᱞᱟᱵᱚ ᱪᱮᱫ ᱞᱮᱠᱟ ᱠᱟᱛᱮ ᱛᱮᱭᱟᱨᱟᱵᱚ᱾ ᱪᱚᱞᱚ ᱧᱮᱞ ᱞᱮᱜᱮ ᱵᱚ᱾ Welcome bake ᱜᱟᱛᱮ ᱠᱚ, ᱱᱤᱛᱚᱜ ᱫᱚ ᱟᱯᱮ ᱟᱯᱮ ᱢᱳᱵᱟᱭᱤᱞ ᱨᱮ ᱠᱨᱳᱢ ᱵᱨᱟᱣᱡᱟᱨ ᱦᱤᱡᱩᱜ ᱟᱯᱮ, ᱚᱱᱟ ᱠᱨᱳᱢ ᱵᱨᱟᱣᱡᱟᱨ ᱦᱤᱡᱩᱜ ᱟᱯᱮ, ᱠᱨᱳᱢ ᱵᱨᱟᱣᱡᱟᱨ ᱦᱮᱡ ᱠᱟᱛᱮ ᱠᱨᱳᱢ ᱵᱨᱟᱣᱡᱟᱨ ᱞᱟᱲᱟᱭᱟᱯᱮ᱾ ᱞᱟᱲᱟ ᱯᱚᱨ ᱱᱚᱰᱮ youtube.com ᱚᱞ ᱫᱟᱲᱮᱭᱟᱜᱼᱟ ᱯᱮ, ᱟᱨ youtube.com ᱚᱞ ᱫᱟᱲᱮᱭᱟᱜᱼᱟ ᱯᱮ, ᱟᱨ ᱵᱟᱝᱠᱷᱟᱱ ᱫᱚ ᱤᱭᱩᱴᱩᱵᱽ ᱞᱚᱜᱤᱱ ᱠᱚᱨᱟ ᱢᱮᱱᱟᱜ ᱨᱮᱦᱚᱸ ᱚᱴᱳᱢᱮᱴᱤᱠᱞᱤ ᱦᱤᱡᱩᱜ ᱛᱟᱯᱮᱭᱟ, ᱴᱷᱤᱠ ᱜᱮᱭᱟ᱾ ᱤᱧ ᱛᱟᱨᱯᱚᱨᱮ ᱤᱭᱩᱴᱩᱵᱽ ᱨᱤᱧ ᱪᱟᱞᱟᱜ ᱠᱟᱱᱟ, ᱰᱮᱥᱠᱴᱚᱯ ᱢᱳᱰ ᱚᱱ ᱜᱚᱫ ᱠᱟᱜ ᱯᱮ ᱚᱱᱟ ᱢᱟᱲᱟᱝ ᱨᱮ᱾ ᱛᱟᱨᱯᱚᱨᱮ ᱮᱠᱵᱟᱨᱮ ᱧᱮᱞ ᱧᱟᱢᱮᱭᱟ ᱯᱮ, ᱮᱠᱵᱟᱨ ᱚᱱᱟ ᱡᱚᱡᱚᱢ ᱥᱮᱫ ᱨᱮ, ᱮᱠᱵᱟᱨ ᱚᱱᱟ ᱡᱚᱡᱚᱢ ᱥᱮᱫ ᱨᱮ ᱚᱱᱮ ᱚᱸᱰᱮ ᱴᱷᱮᱱ, ᱚᱱᱮ ᱚᱸᱰᱮ ᱪᱮᱱᱮᱞ ᱟᱭᱠᱚᱱ ᱧᱮᱞ ᱧᱟᱢᱮᱭᱟ ᱯᱮ, ᱦᱮᱡ ᱟᱠᱟᱱᱟ ᱤᱧᱟᱹᱜ ᱪᱮᱱᱮᱞ ᱚᱞ ᱥᱟᱱᱛᱟᱲᱤ ᱴᱤᱯᱥ᱾ ᱛᱚ ᱟᱯᱮᱭᱟᱜ ᱦᱚᱸ ᱱᱚᱝᱠᱟ ᱦᱤᱡᱩᱜᱼᱟ᱾ ᱛᱚ ᱱᱚᱰᱮ ᱠᱞᱤᱠ ᱟᱯᱮ ᱱᱚᱣᱟ ᱤᱭᱟᱹ ᱨᱮ, ᱠᱞᱤᱠ ᱠᱟᱛᱮ ᱧᱮᱞ ᱯᱮ ᱱᱚᱰᱮ ᱚᱞ ᱢᱮᱱᱟᱜᱼᱟ ᱥᱮ your channel, first ᱨᱮᱜᱮ ᱚᱞ ᱢᱮᱱᱟᱜᱼᱟ ᱥᱮ your channel, your channel ᱨᱮ ᱦᱤᱡᱩᱜ ᱟᱯᱮ, ᱴᱷᱤᱠ ᱜᱮᱭᱟ᱾ Your channel ᱨᱮ ᱦᱮᱡ ᱮᱱᱟ ᱯᱮ, ᱛᱟᱨᱯᱚᱨᱮ ᱚᱞ ᱢᱮᱱᱟᱜᱼᱟ ᱥᱮ ᱯᱷᱟᱥᱴ ᱨᱮᱜᱮ custom channel YouTube Studio, custom channel ᱨᱮ ᱦᱤᱡᱩᱜ ᱟᱯᱮ, ᱴᱷᱤᱠ ᱜᱮᱭᱟ᱾ ᱟᱯᱮ ᱪᱮᱱᱮᱞ ᱨᱮ ᱠᱟᱥᱴᱚᱢ ᱪᱮᱱᱮᱞ ᱨᱮ ᱦᱤᱡᱩᱜ ᱟᱯᱮ, ᱟᱨ ᱚᱠᱟ ᱨᱮᱦᱚᱸ ᱵᱟᱝ ᱪᱟᱞᱟᱜ ᱦᱩᱭᱩᱜ ᱛᱟᱯᱮᱭᱟ᱾ ᱠᱟᱥᱴᱚᱢ ᱪᱮᱱᱮᱞ ᱨᱮ ᱦᱤᱡᱩᱜ ᱟᱯᱮ, ᱚᱱᱮ ᱚᱱᱟ ᱨᱮ, ᱚᱱᱮ ᱚᱱᱟ ᱨᱮ ᱦᱤᱡᱩᱜ ᱟᱯᱮ᱾ ᱤᱧ ᱱᱚᱣᱟ ᱨᱤᱧ ᱪᱟᱞᱟᱜ ᱠᱟᱱᱟ᱾ ᱛᱚ ᱦᱮᱡ ᱮᱱᱟ᱾ ᱟᱯᱮ ᱮᱵᱟᱨᱮ ᱯᱞᱮᱞᱤᱥᱴ ᱛᱮᱭᱟᱨ ᱟᱯᱮ᱾ ᱛᱚ ᱮᱵᱟᱨᱮ ᱯᱞᱮᱞᱤᱥᱴ ᱨᱮ ᱠᱞᱤᱠ ᱟᱯᱮ, ᱱᱚᱰᱮ ᱧᱮᱞ ᱢᱮ, ᱡᱩᱢ ᱠᱟᱛᱮᱧ ᱫᱮᱠᱷᱟᱣ ᱟᱯᱮ ᱠᱟᱱᱟ᱾ ᱯᱞᱮᱞᱤᱥᱴ, ᱯᱞᱮᱞᱤᱥᱴ, ᱚᱱᱮ ᱚᱸᱰᱮ ᱧᱮᱞ ᱢᱮ, ᱚᱱᱟ ᱯᱞᱮᱞᱤᱥᱴ, ᱚᱱᱮ ᱚᱱᱟ ᱯᱞᱮᱞᱤᱥᱴ ᱚᱞ ᱢᱮᱱᱟᱜᱼᱟ, ᱚᱱᱮ ᱚᱱᱟ ᱯᱞᱮᱞᱤᱥᱴ, ᱚᱱᱮ ᱚᱱᱟ ᱯᱞᱮᱞᱤᱥᱴ ᱚᱞ ᱢᱮᱱᱟᱜᱼᱟ, ᱚᱱᱮ ᱚᱱᱟ ᱯᱞᱮᱞᱤᱥᱴ ᱚᱞ ᱢᱮᱱᱟᱜᱼᱟ᱾ ᱱᱚᱰᱮ ᱧᱮᱞ ᱢᱮ ᱯᱮ ᱯᱷᱨᱮᱱᱰ, ᱱᱚᱰᱮ ᱚᱯᱥᱮᱱ ᱛᱟᱦᱮᱱᱟ home, video, playlist, channel, discuss, about. ᱮᱵᱟᱨ ᱟᱯᱮ ᱪᱮᱫ ᱪᱤᱠᱟᱹᱭᱟᱯᱮ ᱱᱤᱛᱚᱜ? ᱟᱯᱮ ᱯᱞᱮᱞᱤᱥᱴ ᱨᱮ ᱴᱤᱯᱟᱹᱭᱟᱯᱮ, ᱴᱷᱤᱠ ᱜᱮᱭᱟ? ᱯᱞᱮᱞᱤᱥᱴ ᱨᱮ ᱴᱤᱯᱟᱹᱭᱟᱯᱮ, ᱴᱷᱤᱠ ᱜᱮᱭᱟ? ᱤᱧ ᱴᱤᱯᱟᱹ ᱠᱟᱹᱫᱟᱹᱧ᱾ ᱛᱚ ᱯᱞᱮᱞᱤᱥᱴ ᱨᱮ ᱦᱤᱡᱩᱜ ᱟᱯᱮ᱾ ᱡᱟᱦᱟᱸᱭᱟᱜ ᱡᱩᱫᱤ ᱞᱟᱲᱟ ᱵᱟᱹᱪᱩᱜᱼᱟ ᱱᱤᱛ ᱦᱚᱸ, ᱛᱚ ᱮᱵᱟᱨᱮ ᱱᱚᱝᱠᱟ ᱚᱞ ᱛᱟᱦᱮᱱᱟ, ᱧᱮᱞ ᱢᱮ ᱯᱮ, ᱢᱟᱱᱮ ᱱᱚᱝᱠᱟ ᱦᱳᱢ ᱪᱮᱫ ᱦᱚᱸ ᱚᱞ ᱵᱟᱹᱪᱩᱜᱼᱟ, ᱠᱨᱤᱭᱮᱴ ᱯᱞᱮᱞᱤᱥᱴ, ᱱᱤᱭᱩ ᱯᱞᱮᱞᱤᱥᱴ, ᱱᱚᱝᱠᱟ ᱚᱞ ᱛᱟᱦᱮᱱᱟ, ᱴᱷᱤᱠ ᱜᱮᱭᱟ? ᱟᱨ ᱮᱵᱟᱨᱮ ᱪᱤᱠᱟᱹᱭᱟᱯᱮ? ᱮᱵᱟᱨ ᱦᱮᱡ ᱠᱟᱛᱮ ᱱᱤᱭᱩ ᱯᱞᱮᱞᱤᱥᱴ ᱨᱮ ᱴᱤᱯᱟᱹᱭᱟᱯᱮ᱾ ᱚᱱᱮ ᱱᱤᱭᱩ ᱯᱞᱮᱞᱤᱥᱴ, ᱚᱱᱮ ᱧᱮᱞ ᱢᱮ ᱯᱮ, ᱚᱱᱮ ᱚᱱᱟ ᱱᱤᱭᱩ ᱯᱞᱮᱞᱤᱥᱴ, ᱚᱱᱮ ᱧᱮᱞ ᱢᱮ ᱯᱮ ᱱᱤᱭᱩ ᱯᱞᱮᱞᱤᱥᱴ, ᱚᱱᱮ ᱚᱱᱟ ᱴᱷᱮᱱ ᱠᱞᱤᱠ ᱟᱯᱮ, ᱴᱷᱤᱠ ᱜᱮᱭᱟ? ᱤᱧ ᱠᱞᱤᱠ ᱮᱱ, ᱵᱮᱥ᱾ ᱧᱮᱞ ᱢᱮ ᱟᱯᱮ ᱩᱱᱤ ᱱᱤᱭᱩ ᱯᱞᱮᱞᱤᱥᱴ ᱨᱮ ᱴᱤᱯᱟᱹ ᱞᱮᱠᱷᱟᱱ ᱜᱮ ᱱᱚᱝᱠᱟ ᱦᱤᱡᱩᱜᱼᱟ, ᱴᱷᱤᱠ ᱜᱮᱭᱟ᱾ ᱯᱞᱮᱞᱤᱥᱴ ᱴᱟᱭᱴᱮᱞ ᱚᱞ ᱦᱩᱭᱩᱜ ᱛᱟᱯᱮᱭᱟ, ᱴᱷᱤᱠ ᱜᱮᱭᱟ᱾ ᱟᱯᱮ ᱪᱮᱫ ᱯᱞᱮᱞᱤᱥᱴ ᱯᱮ ᱛᱮᱭᱟᱨᱟᱯᱮ, ᱮᱵᱟᱨ ᱟᱯᱮᱭᱟᱜ ᱯᱚᱪᱷᱚᱱᱫᱚ ᱢᱚᱛᱚ ᱯᱞᱮᱞᱤᱥᱴ ᱯᱮ ᱮᱢᱟᱯᱮ᱾ ᱛᱚ ᱤᱧ ᱢᱤᱫᱴᱤᱡ ᱱᱚᱰᱮ ᱯᱞᱮᱞᱤᱥᱴ ᱤᱧ ᱛᱮᱭᱟᱨᱮᱜᱼᱟ᱾ ᱛᱚ ᱤᱧᱟᱹᱜ ᱚᱞ ᱥᱟᱱᱛᱟᱞᱤ ᱴᱤᱯᱥ ᱞᱟᱹᱜᱤᱫ ᱤᱧ ᱢᱤᱫᱴᱤᱝ ᱯᱞᱮᱞᱤᱥᱴ ᱤᱧ ᱛᱮᱭᱟᱨᱟ, ᱤᱭᱩᱴᱩᱵᱽ ᱴᱤᱯᱥ᱾ ᱤᱧ ᱚᱞ ᱢᱤᱫᱴᱤᱝ ᱤᱭᱩᱴᱩᱵᱽ ᱴᱤᱯᱥ, ᱤᱭᱩᱴᱩᱵᱽ TIPS, YouTube tips, YouTube tips. ᱤᱧ ᱱᱚᱣᱟ ᱚᱞ ᱟᱠᱟᱫᱟᱹᱧ᱾ ᱮᱵᱟᱨᱮ ᱱᱚᱣᱟᱴᱟᱜ ᱤᱧ ᱠᱨᱤᱭᱮᱴ ᱜᱚᱫ ᱠᱟᱜᱼᱟ᱾ ᱧᱮᱞ ᱢᱮ ᱟᱯᱮ, ᱠᱞᱤᱠ ᱜᱚᱫ ᱠᱟᱜ ᱯᱮ, ᱳᱠᱮ ᱜᱚᱫ ᱠᱟᱜ ᱯᱮ, ᱤᱧ ᱠᱞᱤᱠ ᱟᱹᱧ᱾ ᱱᱚᱝᱠᱟ ᱦᱤᱡᱩᱜᱼᱟ, ᱞᱟᱲᱟᱜᱼᱟ ᱢᱤᱫᱴᱤᱝ᱾ ᱧᱮᱞ ᱢᱮ ᱟᱯᱮ, ᱤᱭᱩᱴᱩᱵᱽ ᱴᱤᱯᱥ ᱱᱚᱝᱠᱟ ᱞᱟᱲᱟᱜᱼᱟ ᱢᱤᱫᱴᱤᱝ, ᱴᱷᱤᱠ ᱜᱮᱭᱟ᱾ ᱮᱵᱟᱨᱮ ᱞᱟᱲᱟ ᱯᱚᱨ ᱮᱵᱟᱨᱮ ᱱᱚᱰᱮ ᱧᱮᱞ ᱯᱮ, ᱦᱮᱡ ᱮᱱᱟ᱾ ᱮᱵᱟᱨ ᱟᱯᱮ ᱱᱚᱰᱮ ᱠᱷᱚᱱ ᱟᱨᱚ ᱡᱚ ᱮᱰᱤᱴ ᱫᱟᱲᱮᱭᱟᱜᱼᱟ ᱯᱮ, ᱮᱰᱤᱴ ᱚᱞ ᱫᱟᱲᱮᱭᱟᱜᱼᱟ ᱯᱮ, ᱱᱚᱰᱮ ᱚᱞ ᱫᱟᱲᱮᱭᱟᱜᱼᱟ ᱯᱮ, ᱥᱮᱵᱷ ᱫᱟᱲᱮᱭᱟᱜᱼᱟ ᱯᱮ ᱚᱞ ᱠᱟᱛᱮ, ᱴᱷᱤᱠ ᱜᱮᱭᱟ᱾ ᱮᱵᱟᱨᱮ ᱱᱚᱰᱮ ᱴᱷᱮᱱ ᱠᱷᱚᱱ ᱟᱯᱮ ᱢᱟᱱᱮ ᱱᱳ ᱰᱤᱥᱠᱨᱤᱯᱥᱚᱱ, ᱰᱤᱥᱠᱨᱤᱯᱥᱚᱱ ᱨᱮ ᱚᱞ ᱫᱟᱲᱮᱭᱟᱜᱼᱟ ᱯᱮ ᱱᱚᱰᱮ, ᱴᱷᱤᱠ ᱜᱮᱭᱟ᱾ ᱮᱵᱟᱨᱮ ᱧᱮᱞ ᱢᱮ ᱯᱮ ᱚᱱᱟ ᱰᱤᱥᱠᱨᱤᱯᱥᱚᱱ, ᱧᱮᱞ ᱢᱮ ᱯᱮ ᱚᱱᱟ ᱰᱤᱥᱠᱨᱤᱯᱥᱚᱱ ᱨᱮ ᱟᱯᱮ ᱚᱞ ᱫᱟᱲᱮᱭᱟᱜᱼᱟ ᱯᱮ, ᱟᱯᱮ ᱚᱱᱟ ᱤᱭᱩᱴᱩᱵᱽ ᱴᱤᱯᱥ ᱚᱱᱟ ᱥᱚᱢᱵᱚᱱᱫᱷᱮ ᱟᱯᱮ ᱱᱚᱰᱮ ᱚᱞ ᱫᱟᱲᱮᱭᱟᱜᱼᱟ ᱯᱮ ᱞᱟᱛᱟᱨ ᱨᱮ᱾ ᱤᱧ ᱚᱞᱮᱜᱼᱟ, my first YouTube tips, ᱡᱟᱦᱟᱱᱟᱜ ᱜᱮ ᱚᱞ ᱟᱯᱮ ᱱᱚᱰᱮ, ᱴᱷᱤᱠ ᱜᱮᱭᱟ᱾ ᱟᱯᱮᱭᱟᱜ ᱯᱚᱪᱷᱚᱱᱫᱚ ᱢᱚᱛᱚ ᱱᱚᱰᱮ ᱚᱞ ᱟᱯᱮ᱾ ᱛᱚ ᱚᱱᱟ ᱰᱤᱥᱠᱨᱤᱯᱥᱚᱱ ᱨᱮ ᱟᱯᱮ ᱤᱭᱩᱴᱩᱵᱽ ᱴᱤᱯᱥ ᱥᱚᱢᱵᱚᱱᱫᱷᱮ ᱚᱞ ᱟᱯᱮ, ᱴᱷᱤᱠ ᱜᱮᱭᱟ᱾ ᱤᱧᱟᱹᱜ ᱛᱚ ᱵᱚᱦᱚᱜ ᱨᱮ ᱵᱟᱝ ᱵᱚᱞᱚᱱ ᱠᱟᱱᱟ ᱪᱮᱫ ᱤᱧ ᱚᱞᱟ, ᱟᱯᱮ ᱱᱚᱰᱮ ᱯᱚᱪᱷᱚᱱᱫᱚ ᱢᱚᱛᱚ ᱚᱞ ᱟᱯᱮ, 5000 ᱣᱟᱨᱰ ᱨᱮᱱᱟᱜ ᱢᱚᱫᱽᱫᱷᱮ ᱚᱞ ᱟᱯᱮ᱾ ᱛᱚ ᱱᱚᱰᱮ ᱜᱮ ᱪᱮᱱᱮᱞ ᱠᱤᱣᱟᱨᱰ ᱠᱚᱦᱚᱸ ᱮᱢ ᱫᱟᱲᱮᱭᱟᱜᱼᱟ ᱯᱮ, ᱠᱚᱢᱟ ᱠᱚᱢᱟ ᱠᱟᱛᱮᱫ, ᱱᱚᱝᱠᱟ ᱠᱚᱢᱟ ᱠᱚᱢᱟ ᱠᱟᱛᱮ ᱚᱞ ᱫᱟᱲᱮᱭᱟᱜᱼᱟ ᱯᱮ, ᱤᱭᱩᱴᱩᱵᱽ ᱴᱤᱯᱥ, ᱤᱭᱩᱴᱩᱵᱽ ᱱᱚᱝᱠᱟ ᱚᱞ ᱫᱟᱲᱮᱭᱟᱜᱼᱟ ᱯᱮ, ᱤᱭᱩᱴᱩᱵᱽ, ᱤᱭᱩᱴᱩᱵᱽ᱾ ᱵᱮᱥ, ᱱᱚᱝᱠᱟ ᱠᱟᱛᱮ ᱚᱞ ᱟᱯᱮ᱾ ᱚᱞ ᱯᱚᱨ ᱪᱤᱠᱟᱹᱭ ᱯᱮ, ᱱᱚᱰᱮ ᱚᱱᱮ ᱥᱮᱵᱷ ᱢᱮᱱᱟᱜᱼᱟ, ᱧᱮᱞ ᱯᱮ, ᱚᱱᱮ ᱥᱮᱵᱷ ᱢᱮᱱᱟᱜᱼᱟ ᱥᱮ, ᱚᱱᱮ ᱥᱮᱵᱷ ᱢᱮᱱᱟᱜᱼᱟ ᱥᱮ, ᱚᱱᱟ ᱥᱮᱵᱷ ᱨᱮ ᱠᱞᱤᱠ ᱟᱯᱮ, ᱴᱷᱤᱠ ᱜᱮᱭᱟ᱾ ᱤᱧ ᱠᱞᱤᱠ ᱮᱱ ᱥᱮᱵᱷ ᱨᱮ, ᱥᱮᱵᱷ ᱨᱮ ᱠᱞᱤᱠ ᱠᱤᱫᱟᱹᱧ, ᱥᱮᱵᱷ ᱮᱱᱟ᱾ ᱟᱯᱮ ᱮᱵᱟᱨ ᱱᱚᱰᱮ ᱠᱷᱚᱱᱟᱜ ᱚᱱᱟ ᱛᱷᱨᱤ ᱰᱚᱴ ᱨᱮ ᱠᱞᱤᱠ ᱫᱟᱲᱮᱭᱟᱜᱼᱟ ᱯᱮ, ᱚᱱᱟ ᱛᱷᱨᱤ ᱰᱚᱴ, ᱧᱮᱞ ᱢᱮ ᱯᱮ ᱚᱱᱟ ᱛᱷᱨᱤ ᱰᱚᱴ, ᱚᱱᱟ ᱛᱷᱨᱤ ᱰᱚᱴ ᱚᱸᱰᱮ ᱮᱵᱟᱨᱮ ᱮᱰ ᱵᱷᱤᱰᱤᱭᱳ ᱫᱟᱲᱮᱭᱟᱜᱼᱟ ᱯᱮ᱾ ᱤᱧ ᱚᱠᱟ ᱵᱷᱤᱰᱤᱭᱳ ᱮᱰ, ᱮᱵᱟᱨ ᱱᱚᱰᱮ ᱚᱠᱟ ᱵᱷᱤᱰᱤᱭᱳ ᱮᱰᱟ, ᱤᱧ ᱮᱰ ᱨᱤᱧ ᱴᱤᱯᱟᱹᱭᱮᱫᱟ, ᱧᱮᱞ ᱯᱮ, ᱦᱮᱸ᱾ ᱚᱱᱮ ᱮᱰ ᱵᱷᱤᱰᱤᱭᱳ ᱨᱤᱧ ᱴᱤᱯᱟᱹᱭᱮᱫᱟ, ᱚᱱᱮ ᱮᱰ ᱵᱷᱤᱰᱤᱭᱳ ᱨᱤᱧ ᱴᱤᱯᱟᱹᱭᱮᱫᱟ᱾ ᱮᱰ ᱵᱷᱤᱰᱤᱭᱳ ᱴᱤᱯᱟᱹ ᱠᱟᱛᱮ ᱟᱯᱮ ᱵᱷᱤᱰᱤᱭᱳ ᱮᱰ ᱟᱯᱮ, ᱤᱧ ᱮᱰ ᱠᱟᱛᱮᱧ ᱫᱮᱠᱷᱟᱣ ᱟᱯᱮ ᱠᱟᱱᱟ ᱚᱠᱟ ᱵᱷᱤᱰᱤᱭᱳᱧ ᱮᱰᱟ᱾ ᱟᱯᱮᱭᱟᱜ ᱪᱮᱱᱮᱞ ᱨᱮ ᱚᱠᱟ ᱵᱷᱤᱰᱤᱭᱳ ᱢᱮᱱᱟᱜᱼᱟ, ᱱᱚᱣᱟ ᱥᱟᱨᱪ ᱠᱟᱛᱮ ᱟᱹᱜᱩ ᱫᱟᱲᱮᱭᱟᱜᱼᱟ ᱯᱮ ᱟᱨ URL ᱤᱭᱟᱹ ᱫᱟᱲᱮᱭᱟᱜᱼᱟ ᱯᱮ, ᱵᱟᱠᱷᱟᱱ ᱚᱱᱟ ᱥᱟᱨᱪ ᱠᱟᱛᱮ ᱟᱹᱜᱩ ᱠᱟᱛᱮ URL ᱱᱚᱰᱮ ᱯᱮᱥᱴ ᱫᱟᱲᱮᱭᱟᱜᱼᱟ ᱯᱮ᱾ ᱤᱧ ᱫᱚ ᱛᱟ ᱛᱷᱮᱠᱮ ᱰᱟᱭᱨᱮᱠᱴ ᱤᱧ ᱫᱚ ᱤᱭᱩᱴᱩᱵᱽ ᱵᱷᱤᱰᱤᱭᱳ ᱨᱤᱧ ᱪᱟᱞᱟᱣ ᱮᱱᱟ, ᱤᱧ ᱫᱚ ᱱᱚᱣᱟ ᱨᱤᱧ ᱪᱟᱞᱟᱜᱼᱟ, ᱤᱭᱩᱴᱩᱵᱽ ᱵᱷᱤᱰᱤᱭᱳ ᱨᱮ᱾ ᱤᱧ ᱫᱚ ᱤᱭᱩᱴᱩᱵᱽ ᱵᱷᱤᱰᱤᱭᱳ ᱨᱤᱧ ᱪᱟᱞᱟᱣ ᱠᱟᱛᱮ ᱤᱧᱟᱹᱜ ᱵᱷᱤᱰᱤᱭᱳᱧ ᱥᱮᱵᱷ ᱛᱤᱧᱟ᱾ ᱛᱚ ᱤᱧᱟᱹᱜ ᱵᱷᱤᱰᱤᱭᱳ ᱱᱚᱰᱮ ᱚᱴᱳᱢᱮᱴᱤᱠᱞᱤ ᱦᱮᱡ ᱮᱱᱟ᱾ ᱛᱚ ᱤᱧ ᱚᱠᱟ ᱵᱷᱤᱰᱤᱭᱳᱧ ᱥᱮᱵᱷᱟ? ᱤᱧ ᱡᱷᱚᱛᱚ ᱜᱮᱛᱚ ᱤᱭᱩᱴᱩᱵᱽ ᱨᱤᱞᱮᱴᱮᱰ᱾ ᱛᱚ ᱤᱧ ᱢᱤᱫᱴᱤᱱ ᱡᱟᱦᱟᱱ ᱵᱷᱤᱰᱤᱭᱳ ᱜᱮ ᱥᱮᱵᱷ ᱠᱟᱛᱮᱧ ᱫᱮᱠᱷᱟᱣ ᱟᱯᱮ ᱠᱟᱱᱟ, ᱴᱷᱤᱠ ᱜᱮᱭᱟ? ᱱᱚᱝᱠᱟ ᱜᱮ ᱦᱤᱡᱩᱜᱼᱟ, ᱴᱷᱤᱠ ᱜᱮᱭᱟ? ᱛᱚ ᱧᱮᱞ ᱢᱮ ᱟᱯᱮ, ᱧᱮᱞ ᱢᱮ ᱟᱯᱮ, ᱦᱮᱡ ᱮᱱᱟ᱾ ᱮᱵᱟᱨ ᱟᱯᱮ ᱚᱠᱟ ᱵᱷᱤᱰᱤᱭᱳ ᱮᱰ ᱟᱯᱮ? ᱤᱧ ᱱᱚᱰᱮ ᱢᱤᱫᱴᱤᱱ ᱡᱟᱦᱟᱸᱴᱟᱜ ᱵᱷᱤᱰᱤᱭᱳ ᱜᱤᱧ ᱚᱞᱮᱜᱼᱟ, ᱤᱭᱩᱴᱩᱵᱽ ᱴᱤᱯᱥ, ᱤᱧ ᱱᱚᱣᱟ ᱜᱤᱧ ᱚᱞᱮᱜᱼᱟ, YouTube video perfect publish time, ᱚᱱᱟ ᱤᱧ ᱚᱞᱮᱜᱼᱟ, YouTube video perfect publish time, ᱚᱱᱮ ᱚᱱᱟ ᱵᱷᱤᱰᱤᱭᱳ ᱴᱟᱜ ᱤᱧ ᱮᱰ ᱮᱜᱼᱟ, ᱴᱷᱤᱠ ᱜᱮᱭᱟ? ᱤᱭᱩᱴᱩᱵᱽ ᱵᱷᱤᱰᱤᱭᱳ ᱯᱟᱨᱯᱷᱮᱠᱴ, ᱚᱱᱮ ᱚᱱᱟ ᱨᱮ ᱠᱞᱤᱠ ᱜᱚᱫ ᱠᱟᱹᱫᱟᱹᱧ, ᱴᱷᱤᱠ ᱜᱮᱭᱟ? ᱚᱱᱮ ᱚᱱᱟ ᱨᱮ ᱠᱞᱤᱠ ᱜᱚᱫ ᱠᱟᱹᱫᱟᱹᱧ, ᱚᱱᱮ ᱚᱱᱟ ᱵᱷᱤᱰᱤᱭᱳ ᱨᱮ ᱠᱞᱤᱠ ᱜᱚᱫ ᱠᱟᱹᱫᱟᱹᱧ, ᱧᱮᱞᱮᱫᱼᱟ ᱯᱮ, ᱚᱱᱮ ᱚᱱᱟ ᱵᱷᱤᱰᱤᱭᱳ ᱨᱮ ᱠᱞᱤᱠ ᱠᱮᱫ ᱯᱚᱨ, ᱚᱱᱮ ᱚᱱᱟ ᱮᱰ ᱵᱷᱤᱰᱤᱭᱳ ᱚᱞ ᱦᱮᱱᱟᱜᱼᱟ ᱥᱮ, ᱚᱱᱮ ᱮᱰ ᱵᱷᱤᱰᱤᱭᱳ, ᱚᱱᱮ ᱚᱱᱟ ᱮᱰ ᱵᱷᱤᱰᱤᱭᱳ ᱨᱮ ᱴᱤᱯᱟᱹᱭᱟ ᱯᱮ, ᱴᱷᱤᱠ ᱜᱮᱭᱟ? ᱮᱰ ᱵᱷᱤᱰᱤᱭᱳ ᱴᱤᱯᱟᱹ ᱞᱮᱠᱷᱟᱱ ᱜᱮ ᱦᱤᱡᱩᱜᱼᱟ, ᱧᱮᱞ ᱟᱯᱮ, ᱴᱤᱯᱟᱹᱭ ᱫᱟᱹᱧ, ᱴᱤᱯᱟᱹ ᱠᱟᱹᱫᱟᱹᱧ, ᱵᱮᱥ, ᱦᱩᱭᱱᱟ᱾ ᱯᱞᱮᱞᱤᱥᱴ ᱨᱮ ᱦᱮᱡ ᱮᱱᱟ, ᱚᱱᱮ ᱚᱱᱟ ᱧᱮᱞ ᱢᱮ ᱯᱮ, ᱚᱱᱮ ᱤᱭᱩᱴᱩᱵᱽ ᱵᱷᱤᱰᱤᱭᱳ ᱛᱤᱨᱮᱢ ᱟᱲᱟᱜᱟ, 100% ᱣᱟᱨᱠᱤᱝ ᱴᱨᱤᱠᱥ, ᱧᱮᱞ ᱯᱮ, ᱯᱞᱮᱞᱤᱥᱴ ᱨᱮ ᱚᱴᱳᱢᱮᱴᱤᱠᱞᱤ ᱱᱚᱰᱮ ᱥᱳᱭ ᱮᱫᱟᱭ, ᱴᱷᱤᱠ ᱜᱮᱭᱟ? ᱟᱯᱮ ᱱᱚᱝᱠᱟ ᱠᱟᱛᱮ ᱮᱰ ᱟᱯᱮ, ᱴᱷᱤᱠ ᱜᱮᱭᱟ, ᱟᱨ ᱛᱮᱭᱟᱨ ᱟᱯᱮ ᱯᱞᱮᱞᱤᱥᱴ᱾ ᱛᱮᱦᱮᱧᱟᱜ ᱵᱷᱤᱰᱤᱭᱳ ᱫᱚ ᱤᱱᱟᱹ ᱫᱷᱟᱹᱵᱤᱡ ᱜᱮ ᱛᱟᱦᱮᱸ ᱠᱟᱱᱟ᱾ ᱟᱥᱚᱜ ᱠᱟᱱᱟ ᱛᱮᱦᱮᱧᱟᱜ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ᱾ ᱤᱱᱠᱟᱹᱱᱟᱜ ᱱᱚᱞᱮᱡᱮᱵᱚᱞ ᱵᱷᱤᱰᱤᱭᱳ ᱧᱮᱞ ᱞᱟᱹᱜᱤᱫ ᱤᱧ ᱥᱟᱶ ᱥᱮᱞᱮᱫ ᱛᱟᱦᱮᱸ ᱫᱚ ᱵᱟᱝ ᱯᱮ ᱦᱤᱲᱤᱧᱟ᱾ ᱤᱱᱠᱟᱹᱱᱟᱜ ᱜᱮ ᱤᱱᱴᱟᱨᱮᱥᱴᱤᱝ ᱟᱱᱠᱚᱢᱚᱱ ᱵᱷᱤᱰᱤᱭᱳ ᱧᱮᱞ ᱞᱟᱹᱜᱤᱫ ᱤᱧᱟᱹᱜ ᱱᱤᱭᱟᱹ ᱵᱷᱤᱰᱤᱭᱳ ᱠᱷᱚᱱ ᱡᱩᱫᱤ ᱠᱟᱹᱴᱤᱡ ᱦᱚᱸ ᱠᱟᱹᱡ ᱥᱤᱠᱷᱟᱹᱣ ᱫᱟᱲᱮ ᱠᱟᱫᱟ ᱯᱮ, ᱛᱟᱦᱚᱞᱮ ᱵᱷᱤᱰᱤᱭᱳ ᱨᱮ ᱢᱤᱫᱴᱮᱱ ᱞᱟᱭᱤᱠ ᱢᱟᱨᱟ ᱠᱟᱛᱮ ᱟᱯᱮᱭᱟᱜ ᱯᱨᱚᱵᱞᱮᱢ ᱨᱮᱱᱟᱜ ᱠᱟᱛᱷᱟ ᱫᱚ ᱞᱟᱛᱟᱨ ᱨᱮ ᱠᱚᱢᱮᱱᱴ ᱟᱹᱧ ᱯᱮ᱾ ᱧᱟᱯᱟᱢ ᱦᱩᱭᱩᱜᱼᱟ ᱱᱮᱠᱥᱴ ᱵᱷᱤᱰᱤᱭᱳ ᱨᱮ᱾ ᱵᱷᱟᱹᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾